ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ᱾ ᱟᱞᱮ ᱦᱚᱸ ᱵᱷᱟᱜᱮ ᱜᱮ ᱢᱮᱱᱟᱜ ᱞᱮᱭᱟ, ᱠᱤᱱᱛᱩ ᱟᱞᱮ ᱥᱮᱫ ᱫᱚ ᱡᱟᱹᱯᱩᱫ ᱫᱟᱭ ᱫᱚᱢᱮ᱾ ᱟᱨ ᱱᱚᱛᱮ ᱨᱮᱫᱚ ᱩᱱᱤ ᱫᱚ ᱠᱩᱪᱞᱟᱹ ᱦᱟᱹᱠᱩ ᱠᱟᱱᱟᱭ, ᱵᱤᱧ ᱞᱮᱠᱟᱱᱤᱡ ᱦᱟᱹᱠᱩ ᱠᱩᱪᱞᱟᱹ᱾ ᱵᱟᱲᱟᱭᱟᱯᱮ ᱥᱮ ᱵᱟᱯᱮ ᱵᱟᱲᱟᱭᱟ? ᱦᱚᱪᱪᱷᱮ ᱯᱷᱳᱴᱳ ᱵᱟᱹᱧ ᱛᱩᱞᱟᱹᱣ ᱠᱟᱫᱮᱭᱟ, ᱵᱟᱠᱷᱟᱱᱤᱧ ᱫᱮᱠᱷᱟᱣ ᱠᱮᱯᱮᱭᱟ᱾ ᱦᱤᱲᱤᱧ ᱠᱤᱫᱟᱹᱧ ᱩᱱ ᱥᱚᱢᱚᱭ ᱯᱷᱳᱴᱳ ᱛᱩᱞᱟᱹᱣ᱾ ᱩᱱᱤᱜᱤᱧ ᱩᱛᱩᱭᱮ ᱞᱟᱹᱜᱤᱫ᱾ ᱱᱩᱠᱩ ᱫᱚ ᱡᱤᱞ ᱞᱮᱠᱟ ᱩᱛᱩ ᱠᱚ ᱦᱩᱭᱩᱜᱼᱟ, ᱢᱟᱱᱮ ᱵᱟᱴᱱᱟ ᱟᱛᱮ ᱦᱚᱸᱢ ᱩᱛᱩ ᱫᱟᱲᱮᱭᱟᱭᱟ, ᱡᱤᱞ ᱞᱮᱠᱟ ᱦᱚᱸᱢ ᱩᱛᱩ ᱫᱟᱲᱮᱭᱟᱭᱟ, ᱡᱟᱦᱟᱸ ᱞᱮᱠᱟ ᱠᱟᱛᱮ ᱜᱮ᱾ ᱟᱨ ᱤᱧ ᱫᱚ ᱡᱤᱞ ᱞᱮᱠᱟᱧ ᱩᱛᱩᱭᱮ ᱠᱟᱱᱟ᱾ ᱡᱮᱢᱚᱱ ᱡᱤᱞ ᱨᱮ ᱢᱚᱥᱞᱟ ᱠᱚ ᱠᱚଷᱟᱣ ᱠᱟᱛᱮ ᱩᱛᱩᱭᱮ ᱦᱩᱭᱩᱜᱼᱟ᱾ ᱯᱳᱭᱞᱳ ᱫᱚᱧ ᱵᱷᱟᱹᱡᱤ ᱠᱟᱫᱮᱭᱟ, ᱛᱟᱨᱯᱚᱨᱮᱧ ᱩᱛᱩᱭᱮ ᱠᱟᱱᱟ᱾ ᱟᱞᱮ ᱥᱮᱫ ᱫᱚ ᱡᱟᱹᱯᱩᱫ ᱫᱟᱭ ᱛᱚ, ᱫᱤᱭᱮ ᱦᱚᱪᱪᱷᱮ ᱦᱟᱹᱠᱩ ᱠᱚ ᱨᱟᱠᱟᱵ ᱠᱟᱱᱟ᱾ ᱩᱱᱠᱩ ᱦᱟᱹᱠᱩ ᱜᱮᱞᱮ ᱥᱟᱵ ᱠᱟᱜ ᱠᱚᱣᱟ᱾ ᱟᱨ ᱮᱠᱫᱚᱢ ᱢᱟᱴᱷ ᱨᱮᱱ ᱴᱟᱴᱠᱟ ᱴᱟᱴᱠᱟ ᱯᱷᱨᱮᱥ ᱯᱷᱨᱮᱥ ᱦᱟᱹᱠᱩ᱾ ᱵᱩᱡᱮᱫ ᱜᱮᱭᱟᱯᱮ ᱛᱤᱱᱟᱹᱜ ᱡᱳᱨ ᱠᱚ ᱥᱤᱵᱤᱞᱟ᱾ ᱠᱤᱨᱤᱧ ᱦᱟᱹᱠᱩ ᱟᱨ ᱢᱟᱴᱷ ᱨᱮᱱ ᱦᱟᱹᱠᱩ ᱟᱹᱰᱤ ᱛᱚᱯᱷᱟᱛ᱾ ᱟᱨ ᱱᱚᱜᱼᱚᱭ ᱢᱚᱥᱞᱟ ᱠᱚ ᱵᱷᱟᱹᱡᱤᱭᱮᱫᱟᱹᱧ ᱯᱳᱭᱞᱳ᱾ ᱱᱚᱣᱟ ᱵᱷᱟᱹᱡᱤ ᱦᱩᱭ ᱞᱮᱱᱠᱷᱟᱱ ᱜᱮ ᱢᱚᱥᱞᱟ ᱫᱟᱜ ᱤᱧ ᱰᱷᱟᱞᱟᱣᱟᱜᱼᱟ᱾ ᱟᱨᱠᱤ ᱡᱷᱚᱛᱚ ᱜᱩᱸᱰᱟᱹ, ᱥᱟᱥᱟᱝ, ᱢᱟᱹᱨᱤᱪ ᱪᱮᱫ ᱠᱚ ᱞᱟᱜᱟᱜᱼᱟ ᱡᱷᱚᱛᱚ ᱜᱮ᱾ ᱱᱚᱣᱟ ᱠᱚ ᱵᱷᱟᱜᱮ ᱴᱷᱤᱠᱤᱧ ᱠᱚᱥᱟᱣ ᱦᱚᱪᱚᱭᱟ, ᱛᱟᱨᱯᱚᱨᱮ ᱦᱟᱹᱠᱩᱧ ᱮᱢ ᱠᱚᱣᱟ᱾ ᱩᱱᱠᱩ ᱡᱤᱞ ᱞᱮᱠᱟᱜᱤᱧ ᱩᱛᱩ, ᱢᱟᱱᱮ ᱵᱷᱟᱜᱮ ᱵᱷᱟᱜᱮ ᱵᱩᱡᱷᱟᱹᱜ ᱠᱟᱱ ᱛᱟᱦᱮᱸᱫ, ᱡᱤᱞ ᱞᱮᱠᱟ ᱴᱟᱭᱤᱯ ᱜᱮ ᱵᱷᱟᱜᱮ ᱵᱩᱡᱷᱟᱹᱜ ᱠᱟᱱ ᱛᱟᱦᱮᱸᱫ᱾ ᱟᱨ ᱱᱚᱜᱼᱚᱭ ᱢᱚᱥᱞᱟ ᱠᱚᱥᱟᱣ ᱦᱚᱸ ᱦᱩᱭ ᱦᱤᱡᱩᱜ ᱠᱟᱱ ᱛᱤᱧᱟᱹ᱾ ᱟᱨ ᱱᱚᱜᱼᱚ ᱱᱩᱠᱩ ᱦᱟᱹᱠᱩ, ᱱᱩᱠᱩ ᱡᱩᱫᱤ ᱟᱨᱚ ᱠᱚᱴᱮᱡ ᱠᱚ ᱦᱩᱭᱩᱜ, ᱢᱟᱱᱮ ᱠᱚᱴᱮᱡ ᱠᱮᱠᱚᱣᱟᱹᱧ ᱤᱧ ᱢᱟ, ᱟᱨ ᱥᱟᱞᱟ ᱡᱩᱫᱤ ᱟᱨᱦᱚᱸ ᱠᱚᱴᱮᱡ ᱠᱮᱠᱚᱣᱟ ᱡᱤᱞ ᱞᱮᱠᱟ, ᱢᱟᱱᱮ ᱡᱤᱞ ᱪᱮᱫᱠᱟ ᱠᱚ ᱥᱟᱢᱟᱜᱟ, ᱚᱱᱮ ᱚᱱᱠᱟ ᱡᱩᱫᱤ ᱠᱚᱴᱮᱡ ᱠᱮᱭᱟ ᱟᱨ ᱠᱟᱹᱴᱤᱡ ᱞᱟᱹᱵᱤᱫ ᱠᱚᱜ ᱛᱟᱭᱟ ᱡᱤᱞ, ᱟᱹᱰᱤ ᱪᱷᱟᱴ ᱵᱷᱤᱛᱨᱤ ᱨᱮᱦᱚᱸ ᱢᱚᱥᱞᱟ ᱵᱚᱞᱚ ᱠᱚᱜᱼᱟ᱾ ᱱᱩᱠᱩ ᱦᱟᱹᱠᱩ ᱫᱚ ᱠᱟᱹᱴᱤᱡ ᱠᱚ ᱠᱮᱴᱮᱡ, ᱢᱟᱱᱮ ᱪᱮᱫ ᱤᱧ ᱞᱟᱹᱭᱟ, ᱠᱩᱪᱞᱟᱹ, ᱫᱩᱲᱤ, ᱵᱩᱢᱵᱩᱡ, ᱚᱱᱮ ᱚᱱᱠᱟ ᱟᱨᱠᱤ ᱥᱚᱠᱛᱚ ᱥᱚᱠᱛᱚ ᱜᱮᱭᱟ ᱠᱚ, ᱚᱱᱮ ᱚᱱᱠᱟ ᱵᱩᱡᱷᱟᱹᱜᱼᱟ ᱠᱚ ᱥᱚᱠᱛᱚ ᱥᱚᱠᱛᱚ ᱟᱨᱠᱤ᱾ ᱮᱴᱟᱜ ᱦᱟᱹᱠᱩ ᱡᱮᱢᱚᱱ ᱟᱹᱰᱤ ᱪᱷᱟᱴ ᱱᱚᱨᱚᱢ ᱜᱮᱭᱟ ᱠᱚ, ᱱᱩᱠᱩ ᱫᱚ ᱵᱟᱝ, ᱠᱟᱹᱴᱤᱡ ᱥᱚᱠᱛᱚ ᱧᱚᱜ ᱜᱮᱭᱟ ᱠᱚ᱾ ᱟᱨ ᱞᱟᱹᱵᱤᱫ ᱞᱮᱠᱷᱟᱱ ᱟᱹᱰᱤ ᱪᱷᱟᱴ ᱟᱨᱠᱤ, ᱢᱟᱱᱮ ᱠᱚᱴᱮᱡ ᱞᱮᱠᱷᱟᱱ ᱟᱨᱠᱤ᱾ ᱱᱚᱜᱼᱚᱭ ᱠᱚᱥᱟᱣ ᱦᱩᱭᱮᱱ ᱛᱤᱧᱟᱹ, ᱫᱟᱜ ᱤᱧ ᱮᱢᱟᱫᱟ, ᱠᱟᱹᱴᱤᱡ ᱪᱩᱞᱩᱝ ᱦᱮᱰᱮᱡ ᱦᱚᱪᱚᱭᱟᱹᱧ ᱟᱨᱠᱤ, ᱮᱸᱰᱮᱠᱷᱟᱱ ᱜᱮ ᱨᱮᱰᱤᱭᱮᱱᱟ ᱱᱚᱣᱟ ᱩᱛᱩ ᱫᱚ᱾ ᱵᱮᱥᱤ ᱫᱚ ᱵᱟᱭ ᱡᱚᱴᱤᱞᱟ ᱦᱟᱹᱠᱩ ᱩᱛᱩ ᱫᱚ, ᱮᱢᱱᱤ ᱛᱮᱜᱮ ᱥᱚᱡᱟ ᱜᱮᱭᱟ᱾ ᱦᱟᱹᱠᱩ ᱩᱛᱩ ᱫᱚ ᱵᱮᱥᱤ ᱵᱟᱭ ᱡᱚᱴᱤᱞ ᱜᱮᱭᱟ᱾ ᱱᱚᱜᱼᱚᱭ ᱩᱛᱩ ᱨᱮᱰᱤᱭᱮᱱ ᱛᱤᱧᱟᱹ᱾ ᱫᱟᱠᱟ ᱥᱟᱶ ᱟᱫᱚ ᱡᱚᱢ ᱦᱩᱭᱩᱜᱼᱟ᱾ ᱟᱹᱰᱤ ᱪᱷᱟᱴ ᱧᱮᱞᱚᱜ ᱠᱟᱱᱟ ᱩᱛᱩ᱾ ᱤᱧ ᱫᱚ ᱯᱷᱟᱥᱴ ᱴᱟᱭᱤᱢ ᱛᱮᱦᱮᱧᱤᱧ ᱡᱚᱢᱫᱟ, ᱟᱨ ᱵᱟᱹᱧ ᱡᱚᱢ ᱠᱟᱫᱟ ᱞᱟᱦᱟᱛᱮ᱾ ᱱᱚᱜᱼᱚᱭ ᱫᱟᱠᱟ ᱟᱨ ᱩᱛᱩᱧ ᱞᱟᱹᱜᱩ ᱠᱟᱣᱱᱤᱡᱼᱟ᱾ ᱛᱩᱯᱩ ᱥᱟᱯᱷᱟ ᱠᱤᱫᱟᱹᱧ ᱮᱱᱟᱱ ᱨᱮ᱾ ᱛᱩᱯᱩ ᱥᱟᱯᱷᱟ ᱠᱟᱛᱮᱫ ᱜᱮ ᱩᱛᱩᱧ ᱪᱚᱸᱫᱟ ᱟᱠᱟᱫᱟ᱾ ᱞᱟᱦᱟᱛᱮ ᱤᱧ ᱵᱟᱵᱟᱭ ᱥᱟᱵ ᱟᱹᱜᱩ ᱠᱚ ᱛᱟᱦᱮᱸᱫ ᱵᱚᱨᱥᱟ ᱨᱮ, ᱠᱤᱱᱛᱩ ᱞᱟᱦᱟ ᱫᱚ ᱵᱟᱹᱧ ᱡᱚᱢ ᱟᱠᱟᱫ ᱠᱚᱣᱟ᱾ ᱱᱚᱜᱼᱚᱭ ᱱᱤᱭᱟᱹ ᱫᱷᱟᱣ ᱜᱮ ᱯᱩᱭᱞᱩᱧ ᱡᱚᱢᱮᱫ ᱠᱚᱣᱟ᱾ ᱟᱨ ᱠᱩᱪᱞᱟᱹ ᱦᱟᱹᱠᱩ ᱡᱚᱢ ᱞᱮᱠᱚ ᱠᱷᱟᱱ ᱦᱚᱪᱪᱷᱮ ᱢᱟᱭᱟᱝ ᱵᱟᱹᱲᱛᱤᱜᱼᱟ ᱦᱚᱲᱢᱚ ᱨᱮ᱾ ᱤᱧᱟᱹᱜ ᱦᱚᱸ ᱢᱟᱭᱟᱝ ᱠᱚ ᱪᱟᱵᱟ ᱟᱠᱟᱱ ᱛᱤᱧᱟᱹ, ᱳᱭ ᱡᱚᱱᱱᱚ ᱤᱧ ᱦᱚᱸᱧ ᱡᱚᱢ ᱫᱟ᱾ ᱞᱟᱹᱭ ᱫᱟᱹᱧ ᱱᱤᱭᱟᱹ ᱫᱷᱟᱣ ᱫᱚᱧ ᱡᱚᱢᱟ᱾ ᱱᱤᱭᱟᱹ ᱫᱚ ᱥᱮᱫᱤᱱ ᱵᱟᱹᱧ ᱵᱷᱤᱰᱤᱭᱳ ᱠᱟᱫᱟ, ᱛᱟᱨᱯᱚᱨᱮ ᱛᱤᱱᱟᱹᱜ ᱵᱷᱤᱰᱤᱭᱳ ᱠᱟᱱᱟ᱾ ᱱᱚᱣᱟ ᱫᱚ ᱥᱮᱛᱟᱜ ᱨᱮ ᱠᱟᱱᱴᱷᱟᱲ ᱠᱷᱟᱹᱡᱟᱹᱲᱤᱧ ᱡᱚᱢ ᱫᱟ᱾ ᱤᱧ ᱫᱚ ᱱᱤᱭᱟᱹ ᱵᱚᱪᱷᱚᱨ ᱯᱟᱹᱭᱞᱟᱹ ᱠᱟᱱᱴᱷᱟᱲᱤᱧ ᱡᱚᱢ ᱫᱟ, ᱵᱟᱹᱧ ᱡᱚᱢ ᱠᱟᱫᱟ᱾ ᱟᱢᱵᱟᱵᱚᱛᱤ ᱨᱮᱦᱚᱸ ᱵᱟᱹᱧ ᱡᱚᱢ ᱠᱟᱫᱟ, ᱛᱚᱠᱷᱚᱱ ᱢᱟᱜ ᱢᱚᱬᱮ ᱛᱟᱦᱮᱸ ᱠᱟᱱ ᱛᱟᱞᱮᱭᱟ᱾ ᱩᱱ ᱥᱚᱢᱚᱭ ᱠᱟᱱᱴᱷᱟᱲ ᱦᱚᱸ ᱵᱟᱝ ᱵᱤᱞᱤ ᱠᱟᱱᱟ, ᱠᱤᱨᱤᱧ ᱫᱚᱞᱮ ᱠᱤᱨᱤᱧ ᱞᱮᱫᱟ᱾ ᱠᱤᱨᱤᱧ ᱫᱚ ᱵᱟᱝ, ᱟᱹᱜᱩᱣᱟᱫ ᱞᱮ ᱛᱟᱦᱮᱸᱫ ᱠᱚ ᱡᱟᱹᱱᱤᱡ ᱫᱤᱫᱤ ᱛᱟᱠᱚ ᱟᱨᱠᱤ ᱦᱟᱸᱰᱮ᱾ ᱛᱚᱠᱷᱚᱱ ᱵᱟᱝ ᱵᱤᱞᱤ ᱠᱟᱱᱟ, ᱳᱭ ᱡᱚᱱᱱᱚ ᱵᱟᱞᱮ ᱡᱚᱢ ᱠᱟᱫᱟ, ᱳᱭ ᱡᱚᱱᱱᱚ᱾ ᱟᱨ ᱱᱚᱸᱰᱮ ᱫᱚ ᱠᱚᱣᱥᱤᱠ ᱛᱟᱹᱞᱤᱧ ᱩᱞ ᱛᱤᱭᱳᱜ ᱞᱤᱧ ᱪᱟᱞᱟᱜ ᱠᱟᱱᱟ, ᱦᱚᱪᱪᱷᱮ ᱢᱟᱢᱟ ᱜᱷᱚᱨ ᱩᱞ ᱞᱮ ᱠᱳᱞ ᱞᱟᱹᱜᱤᱫ, ᱵᱟᱹᱱᱩᱜ ᱛᱟᱠᱚᱣᱟ, ᱱᱤᱭᱟᱹ ᱫᱷᱟᱣ ᱫᱚ ᱵᱟᱝ ᱡᱚ ᱟᱠᱟᱱ ᱛᱟᱠᱚᱣᱟ᱾ ᱦᱚᱪᱪᱷᱮ ᱠᱚᱣᱥᱤᱠᱮ ᱢᱤᱛᱟᱹᱧ ᱠᱟᱱᱟ, "ᱟᱢ ᱫᱚ ᱵᱷᱤᱰᱤᱭᱳᱧ ᱢᱮ ᱟᱨ ᱤᱧ ᱫᱚ ᱞᱟᱦᱟ ᱞᱟᱦᱟᱧ ᱛᱟᱲᱟᱢ ᱠᱟᱜᱼᱟ", ᱚᱱᱠᱟᱜ ᱠᱟᱱᱟᱭ᱾ ᱴᱷᱤᱠ ᱜᱮᱭᱟ, ᱪᱚᱞᱚ᱾ ᱛᱟᱨᱯᱚᱨᱮ ᱟᱫᱚᱧ ᱢᱮᱛᱟᱭ ᱠᱟᱱᱟ, "ᱟᱫᱚ ᱤᱧ ᱠᱟᱹᱴᱤᱡ ᱵᱷᱤᱰᱤᱭᱳᱧ ᱢᱮ᱾" ᱟᱨ ᱦᱟᱹᱠᱩ ᱞᱮ ᱥᱟᱵ ᱠᱟᱜ ᱠᱚᱣᱟ, ᱩᱱᱠᱩ ᱦᱟᱹᱠᱩ ᱟᱨ ᱩᱞ ᱵᱤᱞᱤ ᱤᱧ ᱵᱟᱵᱟᱭ ᱤᱫᱤ ᱦᱚᱴᱚ ᱠᱟᱜ ᱞᱟᱹᱜᱤᱫ, ᱳᱭ ᱡᱚᱱᱱᱚ ᱩᱞ ᱛᱤᱭᱳᱜ ᱫᱟᱹᱧ᱾ ᱟᱨ ᱩᱞ ᱦᱚᱪᱪᱷᱮ ᱟᱹᱰᱤ ᱫᱤᱱ ᱛᱟᱦᱮᱸᱭᱮᱱᱟ ᱟᱨᱠᱤ, ᱱᱚᱣᱟ ᱩᱞ ᱫᱚ ᱵᱚᱦᱩᱛ ᱫᱤᱱ, ᱦᱤᱛ ᱛᱮ ᱪᱟᱵᱟ ᱠᱟᱛᱷᱟ, ᱛᱟᱹᱭ ᱨᱮᱦᱚᱸ ᱢᱮᱱᱟᱜ ᱜᱮᱭᱟ ᱟᱹᱰᱤ ᱩᱥᱛᱟᱹᱨ᱾ ᱟᱨ ᱫᱚᱢᱮ ᱫᱟᱜ ᱟᱠᱟᱫᱟ, ᱫᱟᱜ ᱯᱚᱨᱮ ᱜᱮᱞᱤᱧ ᱦᱮᱡ ᱟᱠᱟᱱᱟ᱾ ᱥᱮᱫᱤᱱ ᱫᱚᱢᱮ ᱫᱟᱜᱮᱫ ᱛᱟᱦᱮᱸᱫ, ᱱᱤᱭᱟᱹ ᱴᱟᱭᱤᱢ ᱠᱟᱹᱴᱤᱡ ᱯᱷᱟᱸᱠᱟ ᱟᱠᱟᱫᱟᱭ ᱟᱨ ᱩᱞ ᱜᱚᱜ ᱞᱤᱧ ᱦᱮᱡ ᱟᱠᱟᱱᱟ᱾ ᱦᱟᱯᱮ ᱛᱤᱱᱟᱹᱜ ᱜᱟᱱ ᱩᱞ ᱞᱤᱧ ᱛᱤᱭᱳᱜ ᱮᱫᱟ᱾ ᱟᱨ ᱱᱚᱜᱼᱚᱭ ᱱᱚᱣᱟ ᱩᱞ ᱠᱚᱞᱤᱧ ᱛᱤᱭᱳᱜ ᱠᱟᱫᱟ, ᱢᱤᱫ ᱴᱷᱮᱠᱟ ᱦᱩᱭ ᱠᱟᱱᱟ᱾ ᱡᱷᱚᱛᱚ ᱜᱮᱞᱮ ᱠᱩᱞ ᱪᱟᱵᱟ ᱟᱠᱚᱣᱟ, ᱟᱞᱮ ᱫᱚ ᱢᱮᱱᱟᱜ ᱜᱮᱭᱟ ᱮᱠᱷᱚᱱᱳ ᱩᱞ ᱫᱟᱨᱮ ᱨᱮ, ᱚᱱᱟ ᱠᱚᱜᱮᱞᱮ ᱡᱚᱢᱟ᱾ ᱵᱟᱞᱮ ᱡᱚᱢ ᱪᱟᱵᱟ ᱫᱟᱲᱮᱭᱟᱜ ᱠᱟᱱᱟ, ᱢᱮᱱᱟᱜ ᱜᱮᱭᱟ ᱮᱠᱷᱚᱱᱳ ᱵᱚᱦᱩᱛ ᱩᱞ᱾